ᱛᱮᱦᱮᱧ ᱫᱚ ᱱᱚᱣᱟ ᱵᱷᱤᱰᱤᱭᱳ ᱵᱮᱱᱟᱣ ᱚᱠᱛᱚ ᱤᱧ ᱫᱚ ᱟᱹᱰᱤ ᱜᱮ ᱠᱩᱥᱤᱧ ᱵᱩᱡᱷᱟᱹᱣ ᱮᱫᱟ᱾ ᱠᱩᱥᱤ ᱨᱮᱱᱟᱜ ᱠᱟᱨᱚᱱ ᱫᱚ ᱪᱮᱫᱟᱜ ᱡᱮ ᱱᱚᱣᱟ ᱫᱚ ᱢᱤᱫᱴᱟᱝ ᱥᱯᱮᱥᱟᱞ ᱨᱤᱠᱩᱭᱮᱥᱴ ᱵᱷᱤᱰᱤᱭᱳ ᱛᱟᱦᱮᱸ ᱠᱟᱱᱟ᱾ ᱨᱤᱠᱩᱭᱮᱥᱴ ᱵᱷᱤᱰᱤᱭᱳ ᱢᱟᱱᱮ ᱧᱮᱞᱮᱫᱼᱟ ᱠᱚ ᱡᱟᱦᱟᱸᱭ ᱠᱤᱪᱷᱩ ᱵᱩᱡᱷᱟᱹᱣ ᱛᱮ ᱯᱨᱚᱵᱞᱮᱢ ᱦᱩᱭᱩᱜ ᱠᱟᱱᱟ, ᱚᱱᱟᱛᱮ ᱮᱡ ᱮ ᱥᱴᱩᱰᱮᱱᱴ ᱠᱚ ᱠᱩᱞᱤ ᱠᱟᱫᱤᱧᱟ ᱡᱮ ᱱᱚᱣᱟ ᱨᱮᱱᱟᱜ ᱠᱟᱹᱴᱤᱡ ᱠᱞᱟᱨᱤᱯᱷᱤᱠᱮᱥᱚᱱ ᱫᱚᱨᱠᱟᱨ᱾ ᱟᱨ ᱢᱤᱫᱴᱟᱝ ᱢᱟᱪᱮᱛᱟᱹᱱᱤ ᱞᱟᱹᱜᱤᱫ ᱫᱚ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ ᱡᱮ ᱥᱟᱢᱱᱮ ᱯᱟᱦᱴᱟ ᱠᱷᱚᱱ ᱡᱟᱦᱟᱸᱭ ᱱᱤᱡᱮ ᱛᱮᱠᱚ ᱠᱩᱞᱤ ᱠᱟᱱᱟ ᱡᱮ ᱱᱚᱣᱟ ᱠᱟᱹᱴᱤᱡ ᱟᱨ ᱠᱟᱹᱴᱤᱡ ᱵᱤᱥᱛᱟᱨ ᱥᱟᱺᱦᱤᱡ ᱞᱟᱹᱭ ᱞᱮᱱᱠᱷᱟᱱ ᱵᱮᱥ ᱠᱚᱜᱼᱟ᱾ ᱛᱚ ᱚᱱᱟ ᱵᱷᱤᱰᱤᱭᱳ ᱟᱹᱜᱩ ᱠᱟᱛᱮ ᱜᱮ ᱛᱮᱦᱮᱧ ᱟᱯᱮ ᱥᱟᱱᱟᱢ ᱠᱚ ᱴᱷᱮᱱ ᱱᱚᱣᱟ ᱴᱨᱟᱭᱵᱟᱞ ᱥᱮᱪᱮᱫ ᱨᱮᱱᱟᱜ ᱪᱮᱱᱮᱞ ᱨᱮᱧ ᱦᱮᱡ ᱟᱠᱟᱱᱟ᱾ ᱴᱷᱤᱠ ᱜᱮᱭᱟ, ᱛᱚ ᱱᱚᱣᱟ ᱥᱯᱮᱥᱟᱞ ᱨᱤᱠᱩᱭᱮᱥᱴ ᱫᱚ ᱪᱮᱫ ᱛᱟᱦᱮᱸ ᱠᱟᱱᱟ? ᱟᱪᱪᱷᱟ, ᱱᱚᱣᱟ ᱫᱚ ᱟᱨᱦᱚᱸ ᱢᱤᱫᱴᱟᱝ ᱠᱟᱛᱷᱟ ᱮᱰ ᱥᱟᱱᱟᱧ ᱠᱟᱱᱟ ᱡᱮ ᱥᱯᱮᱥᱟᱞ ᱨᱤᱠᱩᱭᱮᱥᱴ ᱫᱚ ᱵᱟᱝᱠᱷᱟᱱ ᱢᱟᱱᱮ ᱮᱢᱱᱤ ᱵᱷᱤᱰᱤᱭᱳ ᱵᱮᱱᱟᱣ ᱞᱟᱹᱜᱤᱫ ᱠᱚ ᱟᱨᱦᱚᱸ ᱠᱚ ᱢᱮᱛᱟᱫᱤᱧ ᱛᱟᱦᱮᱱᱟ ᱡᱮ ᱠᱤᱪᱷᱩ ᱜᱟᱱ, ᱡᱮᱢᱚᱱ ᱠᱮᱢᱵᱳᱰᱤᱭᱟ ᱠᱷᱚᱱ ᱪᱮᱫᱟᱜ ᱵᱚᱱ ᱦᱮᱡ ᱟᱠᱟᱱᱟ, ᱛᱚ ᱚᱱᱟ ᱨᱮᱱᱟᱜ ᱵᱤᱥᱛᱟᱨ ᱢᱤᱫᱴᱟᱝ ᱵᱷᱤᱰᱤᱭᱳ ᱫᱚᱨᱠᱟᱨ ᱵᱮᱱᱟᱣ ᱦᱩᱭᱩᱜᱼᱟ, ᱢᱟᱱᱮ ᱢᱮᱱᱟᱜ ᱛᱤᱧᱟ, ᱢᱟᱱᱮ I know about it, ᱛᱚ ᱚᱱᱟ ᱞᱟᱹᱭ ᱦᱩᱭᱩᱜᱼᱟ᱾ ᱟᱨ ᱢᱤᱫ ᱦᱚᱲᱮ ᱠᱩᱞᱤ ᱞᱤᱫᱤᱧᱟ ᱡᱮ ᱵᱷᱤᱰᱤᱭᱳ ᱪᱮᱫ ᱞᱮᱠᱟ ᱠᱟᱛᱮ ᱵᱮᱱᱟᱜᱼᱟ, ᱛᱚ ᱱᱚᱣᱟ ᱠᱚᱫᱚ ᱵᱮᱱᱟᱣᱟᱹᱧ, ᱡᱟᱦᱟᱸ ᱨᱤᱯᱞᱟᱭ ᱤᱧ ᱮᱢ ᱞᱮᱫ ᱛᱟᱦᱮᱱᱟ ᱡᱮ ᱵᱮᱱᱟᱣᱟᱹᱧ, ᱠᱤᱱᱛᱩ ᱱᱚᱣᱟ ᱴᱚᱯᱤᱠ ᱫᱚ ᱥᱚᱸᱜᱮ ᱥᱚᱸᱜᱮ ᱱᱤᱭᱟᱹ ᱠᱷᱟᱹᱛᱤᱨ ᱤᱧ ᱠᱚᱨᱟᱣ ᱮᱫᱟ, ᱡᱮᱦᱮᱛᱩ ᱱᱚᱣᱟ ᱫᱚ ᱥᱟᱵᱡᱮᱠᱴ ᱨᱤᱞᱮᱴᱮᱰ ᱛᱟᱦᱮᱸ ᱠᱟᱱᱟ, ᱡᱟᱦᱟᱸ ᱴᱚᱯᱤᱠ ᱤᱧ ᱠᱚᱨᱟᱣ ᱮᱫᱟ ᱚᱱᱟ ᱨᱤᱞᱮᱴᱮᱰ ᱛᱟᱦᱮᱸ ᱠᱟᱱᱟ᱾ ᱟᱨ ᱵᱟᱠᱤ ᱡᱟᱦᱟᱸ ᱢᱮᱱᱟᱜᱼᱟ ᱚᱱᱟ ᱫᱚ ᱡᱚᱠᱷᱚᱱ ᱴᱟᱭᱤᱢ ᱴᱷᱤᱠ ᱴᱷᱟᱠ ᱢᱚᱱᱮ ᱦᱩᱭᱩᱜᱼᱟ ᱩᱱ ᱫᱚ ᱡᱟᱹᱨᱩᱲᱤᱧ ᱵᱮᱱᱟᱣᱟ᱾ ᱴᱷᱤᱠ ᱜᱮᱭᱟ, ᱛᱟᱦᱞᱮ ᱵᱮᱥᱤ ᱵᱟᱝ ᱫᱮᱨᱤ ᱠᱟᱛᱮ let's continue with the lesson. ᱛᱚ ᱡᱟᱦᱟᱸ ᱛᱮᱦᱮᱧ ᱥᱯᱮᱥᱟᱞ ᱨᱤᱠᱩᱭᱮᱥᱴ ᱛᱟᱦᱮᱸ ᱠᱟᱱᱟ, ᱢᱟᱱᱮ ᱪᱤᱠᱤ ᱪᱮᱫ ᱯᱚᱨᱮ ᱟᱨ ᱡᱟᱦᱟᱸ ᱢᱤᱥᱴᱮᱠᱥ ᱛᱟᱦᱮᱸ ᱠᱟᱱᱟ ᱚᱱᱟ ᱪᱮᱫ ᱯᱚᱨᱮ ᱚᱦᱚᱫ ᱨᱮᱱᱟᱜ ᱢᱤᱫᱴᱟᱝ, ᱥᱚᱨᱤ, ᱚᱦ ᱨᱮᱱᱟᱜ ᱢᱤᱫᱴᱟᱝ ᱠᱞᱟᱥ ᱦᱩᱭᱱᱟ᱾ ᱤᱱᱟᱹ ᱯᱚᱨᱮ ᱱᱚᱣᱟᱴᱟᱜ ᱢᱤᱫᱴᱟᱝ ᱠᱚᱱᱯᱷᱤᱭᱩᱡᱚᱱ ᱟᱹᱰᱤ ᱦᱚᱲ ᱠᱚ ᱵᱩᱡᱷᱟᱹᱣᱮᱫ ᱛᱟᱦᱮᱱᱟ ᱡᱮ ᱱᱚᱣᱟ ᱡᱤᱱᱤᱥ ᱫᱚ ᱠᱚᱠᱷᱚᱱ ᱞᱟᱜᱟᱜᱼᱟ, ᱛᱤᱥ ᱞᱟᱜᱟᱜᱼᱟ, ᱢᱟᱱᱮ ᱚᱠᱟ ᱚᱠᱛᱚ ᱞᱟᱜᱟᱜ ᱠᱟᱱᱟ, ᱴᱷᱤᱠ ᱜᱮᱭᱟ᱾ ᱛᱚ ᱱᱚᱣᱟ ᱱᱤᱛᱚᱜ ᱢᱟ ᱵᱟᱰᱟᱭ ᱜᱮᱭᱟᱵᱚᱱ, ᱱᱤᱛᱚᱜ ᱫᱚ ᱚᱦᱚᱫ ᱦᱩᱭ ᱠᱟᱱᱟ, ᱡᱷᱚᱛᱚ ᱟᱭᱰᱮᱱᱴᱤᱯᱷᱟᱭ ᱦᱩᱭ ᱠᱟᱱᱟ, ᱠᱤᱱᱛᱩ ᱵᱮᱵᱚᱦᱟᱨ ᱥᱚᱢᱚᱭ ᱠᱤᱪᱷᱩ ᱠᱤᱪᱷᱩ ᱡᱟᱭᱜᱟ ᱨᱮ ᱰᱤᱥᱴᱟᱨᱵᱚᱜ ᱠᱟᱱᱟ, ᱴᱷᱤᱠ ᱜᱮᱭᱟ᱾ ᱛᱚ ᱵᱮᱵᱚᱦᱟᱨ ᱥᱚᱢᱚᱭ ᱫᱚ ᱢᱤᱫᱴᱟᱝ ᱡᱤᱱᱤᱥ ᱩᱭᱦᱟᱹᱨ ᱫᱚᱦᱚ ᱦᱩᱭᱩᱜᱼᱟ ᱡᱮ ᱱᱚᱣᱟ ᱵᱮᱥᱤᱠᱞᱤ ᱱᱚᱣᱟ ᱫᱚ ᱦᱩᱭᱩᱜ ᱠᱟᱱᱟ ᱚᱠᱟᱨᱮ, ᱡᱟᱦᱟᱸ ᱛᱟᱹᱯᱩᱜ ᱠᱮᱪᱮᱫ ᱟᱲᱟᱝ ᱛᱟᱦᱮᱸ ᱠᱟᱱᱟ, ᱚᱱᱟᱨᱮ ᱞᱟᱜᱟᱛᱚᱜ ᱠᱟᱱᱟ᱾ ᱚᱱᱟ ᱛᱟᱹᱯᱩᱜ ᱠᱮᱪᱮᱫ ᱟᱲᱟᱝ ᱫᱚ ᱚᱠᱟᱴᱟᱜ ᱠᱟᱱᱟ? ᱡᱮ ᱨᱟᱦᱟ ᱟᱲᱟᱝ ᱯᱚᱨᱮ ᱡᱚᱠᱷᱚᱱ ᱞᱟᱭᱤᱱ ᱞᱟᱭᱤᱱ ᱱᱚᱝᱠᱟ ᱠᱟᱛᱮ ᱵᱚᱱ ᱠᱚᱨᱟᱣ ᱤᱫᱤᱭᱮᱫᱟ, ᱠᱟᱹᱴᱤᱡ ᱱᱚᱣᱟ ᱯᱟᱥᱴᱟ ᱛᱮ, ᱚᱸᱰᱮ ᱫᱚ ᱡᱟᱦᱟᱸ ᱛᱷᱟᱨᱰ ᱱᱟᱢᱵᱟᱨ ᱞᱟᱭᱤᱱ ᱨᱮ ᱛᱟᱦᱮᱸ ᱠᱟᱱᱟ, ᱴᱷᱤᱠ ᱜᱮᱭᱟ, ᱛᱷᱟᱨᱰ ᱱᱟᱢᱵᱟᱨ ᱞᱟᱭᱤᱱ ᱨᱮ ᱡᱟᱦᱟᱸ ᱛᱟᱦᱮᱸ ᱠᱟᱱᱟ ᱚ, ᱚᱛ, ᱚ, ᱚᱱᱟᱴᱟᱜ ᱞᱟᱭᱤᱱ, ᱚᱱᱟ ᱞᱟᱭᱤᱱ ᱫᱚ ᱯᱩᱨᱟᱹ ᱪᱮᱛᱟᱱ ᱠᱷᱚᱱ ᱞᱟᱛᱟᱨ ᱫᱷᱟᱹᱵᱤᱡ ᱡᱟᱦᱟᱸ ᱠᱚ ᱛᱟᱦᱮᱱ ᱠᱟᱱᱟ, ᱚᱱᱟ ᱫᱚ ᱥᱟᱱᱟᱢ ᱜᱮ ᱛᱟᱹᱯᱩᱜ ᱠᱮᱪᱮᱫᱼᱟ᱾ ᱛᱟᱹᱯᱩᱜ ᱠᱟᱛᱷᱟ ᱫᱚ ᱢᱟᱱᱮ ᱴᱳᱴᱟᱞᱤ ᱠᱞᱤᱭᱟᱨ ᱵᱟᱝ ᱦᱩᱭᱩᱜ ᱠᱟᱱᱟ, ᱨᱟᱭᱤᱴ? ᱱᱚᱣᱟᱧ ᱞᱟᱹᱭ ᱞᱮᱫ ᱛᱟᱦᱮᱱᱟ ᱞᱟᱦᱟ ᱵᱷᱤᱰᱤᱭᱳ ᱛᱮ᱾ ᱛᱚ ᱚᱱᱟ ᱠᱚᱫᱚ ᱚᱠᱟ ᱠᱚ ᱰᱤᱡᱤᱴ ᱛᱟᱦᱮᱸ ᱠᱟᱱᱟ, ᱚᱠᱟ ᱠᱚ ᱟᱞᱯᱷᱟᱵᱮᱴ, ᱥᱚᱨᱤ, ᱰᱤᱡᱤᱴ ᱤᱧ ᱞᱟᱹᱭ ᱫᱟ, ᱚᱱᱟ ᱫᱚ ᱢᱮᱛᱷᱥ᱾ ᱛᱚ ᱚᱠᱟ ᱠᱚ ᱟᱞᱯᱷᱟᱵᱮᱴᱥ ᱛᱟᱦᱮᱸ ᱠᱟᱱᱟ? ᱱᱚᱣᱟ ᱛᱟᱦᱮᱸ ᱠᱟᱱᱟ ᱚ, ᱟ, ᱤ, ᱛᱟᱨᱯᱚᱨᱮ ᱱᱚᱣᱟ ᱫᱚ ᱦᱩᱭᱱᱟ ᱳ, ᱮᱰ ᱟᱨ ᱳ᱾ ᱱᱚᱣᱟ ᱠᱚ ᱛᱟᱦᱮᱸ ᱠᱟᱱᱟ᱾ ᱠᱤᱱᱛᱩ ᱱᱚᱣᱟ ᱠᱚ ᱢᱩᱫᱽᱨᱮ ᱱᱚᱣᱟ ᱟᱨ ᱱᱚᱣᱟ ᱨᱮᱫᱚ ᱵᱟᱭ ᱞᱟᱜᱟᱜ ᱠᱟᱱᱟ᱾ ᱱᱚᱣᱟ ᱫᱚ ᱢᱤᱫᱴᱮᱱ ᱠᱞᱤᱭᱟᱨ ᱥᱟᱣᱩᱱᱰ ᱢᱮᱱᱟᱜᱼᱟ, ᱜᱟᱱᱚᱜ ᱠᱟᱱᱟ᱾ ᱛᱚ ᱵᱟᱠᱤ ᱡᱟᱦᱟᱸ ᱯᱩᱱᱭᱟ ᱰᱤᱡᱤᱴ, ᱟᱨᱚ ᱰᱤᱡᱤᱴ ᱤᱧ ᱢᱮᱱᱟ, ᱵᱟᱠᱤ ᱡᱟᱦᱟᱸ ᱯᱩᱱᱭᱟ ᱟᱞᱯᱷᱟᱵᱮᱴ ᱢᱮᱱᱟᱜᱼᱟ, ᱢᱟᱱᱮ ᱚᱠᱠᱷᱚᱨ ᱢᱮᱱᱟᱜᱼᱟ, ᱚᱱᱟᱨᱮ ᱠᱟᱹᱴᱤᱡ ᱯᱨᱚᱵᱞᱮᱢ ᱦᱩᱭᱩᱜ ᱠᱟᱱᱟ᱾ ᱴᱷᱤᱠ ᱜᱮᱭᱟ, ᱚᱠᱟ ᱠᱚ? ᱢᱤᱫᱴᱟᱝ ᱫᱚ ᱦᱩᱭᱩᱜ ᱠᱟᱱᱟ ᱱᱚᱣᱟ ᱚ, ᱛᱟᱨᱯᱚᱨᱮ ᱦᱩᱭᱩᱜ ᱠᱟᱱᱟ ᱟᱭ, ᱛᱟᱨᱯᱚᱨᱮ ᱦᱩᱭᱩᱜ ᱠᱟᱱᱟ ᱩᱫ, ᱛᱟᱨᱯᱚᱨᱮ ᱟᱨ ᱞᱟᱥᱴᱞᱤ ᱫᱚ ᱦᱩᱭᱩᱜ ᱠᱟᱱᱟ ᱳ᱾ ᱠᱚᱱᱯᱷᱤᱭᱩᱡᱚᱱ ᱥᱮ ᱯᱨᱚᱵᱞᱮᱢ ᱫᱚ ᱚᱠᱟᱨᱮ? ᱮᱠᱥᱟᱢᱯᱞᱥ ᱠᱟᱛᱮ ᱵᱤᱥᱛᱟᱨ ᱥᱟᱺᱦᱤᱡ ᱵᱚᱱ ᱠᱚᱨᱟᱣ ᱞᱮᱜᱮ᱾ ᱡᱚᱠᱷᱚᱱ ᱱᱚᱜᱼᱚ ᱱᱚᱣᱟ ᱵᱚᱱ ᱚᱞ ᱫᱟ, ᱢᱟ ᱟ ᱜᱟ, ᱴᱷᱤᱠ ᱜᱮᱭᱟ, ᱯᱩᱨᱟᱹ ᱢᱟᱱᱮ ᱥᱚᱡᱷᱮ ᱵᱷᱟᱵ ᱛᱤᱧ ᱞᱟᱹᱭ ᱫᱟ, ᱟᱢ ᱟ ᱚ, ᱱᱚᱣᱟ ᱡᱚᱠᱷᱚᱱ ᱵᱚᱱ ᱚᱞᱮᱜᱼᱟ, ᱥᱟᱣᱩᱱᱰ ᱪᱮᱫᱠᱟ ᱦᱩᱭᱩᱜ ᱠᱟᱱᱟ? ᱢᱟ᱾ ᱳᱠᱮ, ᱜ ᱞᱟᱥᱴ ᱨᱮ ᱢᱮᱱᱟᱜᱼᱟ, ᱠᱤᱱᱛᱩ ᱱᱚᱣᱟ ᱜ ᱞᱟᱥᱴ ᱨᱮ ᱛᱟᱦᱮᱸ ᱠᱟᱱ ᱛᱮᱦᱚᱸ, ᱡᱮᱦᱮᱛᱩ ᱞᱟᱥᱴ ᱨᱮ ᱢᱮᱱᱟᱜᱼᱟ, ᱱᱚᱣᱟ ᱯᱚᱨᱮ ᱫᱚ ᱪᱮᱫ ᱦᱚᱸ ᱵᱟᱹᱱᱩᱜᱼᱟ, ᱛᱚ ᱱᱚᱣᱟ ᱥᱟᱣᱩᱱᱰ ᱫᱚ ᱟ, ᱚᱱᱟ ᱥᱟᱣᱩᱱᱰ ᱦᱩᱭᱩᱜᱼᱟ, ᱟ᱾ ᱳᱠᱮ, ᱢᱟ᱾ ᱱᱚᱣᱟ ᱞᱟᱛᱟᱨ ᱨᱮ ᱡᱟᱦᱟᱸ ᱢᱮᱱᱟᱜᱼᱟ, ᱩᱫ ᱟ ᱚ, ᱫᱟᱜ, ᱟ᱾ ᱳᱠᱮ, not clear, ᱫᱟᱜ ᱫᱚ ᱵᱟᱝ, ᱫᱟᱜ᱾ ᱛᱟᱦᱞᱮ ᱡᱚᱠᱷᱚᱱ ᱜ ᱨᱮᱱᱟᱜ ᱜᱚᱴᱟ ᱥᱟᱺᱦᱤᱡ ᱩᱪᱪᱟᱨᱚᱱ ᱫᱚᱨᱠᱟᱨᱚᱜ ᱛᱟᱢᱟ, ᱯᱨᱚᱱᱟᱣᱱᱥᱤᱭᱮᱥᱚᱱ ᱫᱚᱨᱠᱟᱨᱚᱜᱼᱟ, ᱩᱱ ᱥᱚᱢᱚᱭ ᱱᱚᱣᱟ ᱚᱦᱚᱫ ᱨᱮᱱᱟᱜ ᱞᱟᱹᱠᱛᱤ ᱯᱟᱲᱟᱜ ᱠᱟᱱᱟ᱾ ᱱᱤᱭᱟᱹ ᱥᱮᱢ ᱡᱤᱱᱤᱥ ᱜᱮ ᱡᱩᱫᱤ ᱱᱚᱣᱟ ᱫᱷᱟᱹᱵᱤᱡ ᱦᱩᱭᱩᱜ ᱠᱟᱱᱟ ᱢᱟ, ᱞᱟᱥᱴᱞᱤ ᱡᱟᱥᱴ ᱚᱦᱚᱫ ᱯᱩᱴ ᱮᱱᱟ, ᱴᱷᱤᱠ ᱜᱮᱭᱟ, ᱤᱱᱟᱹ ᱛᱟᱭᱱᱚᱢ ᱚᱦᱚᱫ ᱯᱩᱴ ᱮᱱᱟ, ᱮᱱᱠᱷᱟᱱ ᱜᱮ ᱪᱮᱫ ᱥᱟᱣᱩᱱᱰ ᱦᱩᱭᱱᱟ? ᱜ ᱜᱚᱴᱟ ᱜᱚᱴᱟ ᱥᱟᱣᱩᱱᱰ ᱮ ᱧᱟᱢᱟ, ᱢᱟᱜᱽ᱾ ᱳᱠᱮ, ᱢᱟ ᱟ ᱜ, ᱜ, ᱢᱟᱜᱽ᱾ ᱱᱚᱣᱟ ᱦᱩᱭ ᱞᱮᱱᱠᱷᱟᱱ ᱜᱮ ᱛᱚᱵᱮᱱᱟ ᱢᱟᱜᱽ ᱦᱩᱭᱩᱜᱼᱟ᱾ ᱱᱚᱣᱟ ᱛᱟᱦᱮᱸ ᱠᱟᱱᱟ ᱫᱟᱜ, ᱟᱜ ᱥᱟᱣᱩᱱᱰ᱾ ᱚᱱᱟ ᱛᱟᱭᱚᱢ ᱡᱩᱫᱤ ᱚᱦᱚᱫ ᱯᱩᱴᱚᱜᱼᱟ, ᱛᱟᱦᱞᱮ ᱦᱩᱭᱩᱜᱼᱟ ᱫᱟᱜᱽ, ᱫᱟᱜᱽ᱾ ᱳᱠᱮ, ᱜᱟᱨ ᱫᱟᱜᱽ, ᱱᱚᱝᱠᱟ ᱦᱩᱭᱱᱟ᱾ ᱟᱨ ᱮᱠᱥᱟᱢᱯᱞᱥ ᱫᱚ ᱢᱮᱱᱟᱜᱼᱟ, ᱱᱚᱜᱼᱚᱭ ᱩᱜᱽᱞᱤ, ᱵᱟᱝ ᱛᱟᱦᱮᱸ ᱞᱮᱱᱠᱷᱟᱱ ᱩᱜᱞᱤ, ᱴᱷᱤᱠ ᱜᱮᱭᱟ, ᱩᱜᱞᱤ᱾ ᱱᱚᱣᱟ ᱢᱮᱱᱟᱜ ᱠᱷᱟᱹᱛᱤᱨ ᱛᱮ ᱩᱜᱽᱞᱤ᱾ ᱱᱚᱜᱼᱚᱭ ᱱᱚᱣᱟ ᱫᱚ ᱦᱩᱭᱱᱟ, ᱡᱩᱫᱤ ᱵᱟᱝ ᱛᱟᱦᱮᱸ ᱠᱚᱜᱼᱟ, ᱨᱮ ᱲᱟ, ᱨᱮ ᱲᱟ᱾ ᱟᱨ ᱱᱚᱣᱟ ᱚᱦᱚᱫ ᱠᱷᱟᱹᱛᱤᱨ ᱛᱮ ᱜ ᱯᱩᱨᱟᱹ ᱥᱟᱣᱩᱱᱰ ᱮ ᱧᱟᱢᱟ, ᱛᱟᱦᱞᱮ ᱪᱮᱫ ᱦᱩᱭᱱᱟ? ᱨᱮᱜᱽᱲᱟ᱾ ᱳᱠᱮ, I think ᱱᱤᱛᱚᱜ ᱫᱚᱯᱮ ᱵᱩᱡᱷᱟᱹᱣ ᱫᱟ ᱪᱮᱫ ᱤᱧ ᱢᱮᱱᱫᱟ, ᱛᱟᱦᱞᱮ ᱨᱮᱜᱽᱲᱟ᱾ ᱥᱮᱠᱮᱱᱰ ᱟᱞᱯᱷᱟᱵᱮᱴ ᱡᱟᱦᱟᱸ ᱦᱩᱭᱩᱜ ᱠᱟᱱᱟ, ᱡᱟᱦᱟᱸ ᱨᱮ ᱱᱚᱣᱟ ᱯᱨᱚᱵᱞᱮᱢ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱡ᱾ ᱥᱮᱢ ᱡᱤᱱᱤᱥ, ᱚᱞ ᱟ ᱟᱡ, ᱞᱟᱡ᱾ ᱳᱠᱮ, ᱞᱟᱡ᱾ ᱡᱩᱫᱤ ᱚᱱᱟ ᱛᱟᱭᱚᱢ ᱢᱤᱫᱴᱟᱝ ᱚ ᱯᱷᱩᱴᱚᱜ ᱠᱟᱱᱟ, ᱟᱡ ᱛᱟᱭᱚᱢ, ᱛᱟᱦᱞᱮ ᱡ ᱜᱚᱴᱟ ᱥᱟᱣᱩᱱᱰ ᱮ ᱧᱟᱢ ᱫᱟ, ᱜᱚᱴᱟ ᱥᱟᱣᱩᱱᱰ, ᱯᱩᱨᱟᱹᱯᱩᱨᱤ ᱥᱟᱣᱩᱱᱰ ᱮ ᱧᱟᱢ ᱞᱮᱠᱷᱟᱱ ᱪᱤᱠᱟᱹᱜᱼᱟ? ᱞᱟᱡ, ᱞᱟᱡ᱾ ᱳᱠᱮ, ᱱᱚᱣᱟ ᱫᱚ ᱛᱟᱦᱞᱮ ᱞᱟᱡ ᱦᱩᱭᱱᱟ᱾ ᱱᱚᱰᱮ ᱚᱦᱚᱫ ᱵᱟᱹᱱᱩᱜ ᱛᱮ ᱪᱮᱫ ᱟᱡ ᱨᱮᱱᱟᱜ ᱥᱟᱣᱩᱱᱰ? ᱛᱚᱨᱚᱡ, ᱛᱚᱨᱚᱡ᱾ ᱦᱮᱸ, ᱟᱨ ᱱᱚᱣᱟ ᱚᱦᱚᱫ ᱞᱮᱱᱠᱷᱟᱱ ᱜᱮ, ᱚᱱᱟ ᱨᱤᱞᱮᱴᱮᱰ ᱫᱚ ᱵᱟᱝ ᱠᱟᱱᱟ, ᱮᱴᱟᱜᱟᱜ ᱠᱟᱱᱟ᱾ ᱱᱚᱣᱟ ᱵᱟᱝ ᱛᱟᱦᱮᱸ ᱞᱮᱱᱠᱷᱟᱱ ᱨᱟᱡ, ᱟᱨ ᱱᱚᱣᱟ ᱚᱦᱚᱫ ᱯᱷᱩᱴ ᱠᱷᱟᱱ ᱜᱮ ᱪᱤᱠᱟᱹᱭᱮᱱᱟ? ᱨᱟᱡᱽ᱾ ᱜᱚᱴᱟ ᱱᱟᱢ, ᱜᱚᱴᱟ ᱯᱩᱨᱟᱹ ᱯᱨᱚᱱᱟᱣᱩᱱᱥᱤᱭᱮᱥᱚᱱ ᱨᱟᱡᱽ᱾ ᱱᱮᱠᱥᱴ, ᱤ ᱞᱟᱭᱤᱱ ᱨᱮᱫᱚ ᱵᱟᱹᱱᱩᱜᱼᱟ, ᱤ ᱥᱟᱶ ᱛᱮᱫᱚ ᱵᱟᱝ ᱦᱩᱭᱩᱜᱼᱟ᱾ ᱯᱚᱨᱮᱱᱟᱜ ᱞᱟᱭᱤᱱ ᱩ ᱞᱟᱭᱤᱱ ᱨᱮ ᱱᱚᱣᱟ ᱫᱚ ᱩᱫ, ᱴᱷᱤᱠ ᱜᱮᱭᱟ᱾ ᱟᱹᱰᱤ ᱡᱟᱭᱜᱟ ᱨᱮ ᱢᱟᱱᱮ ᱩᱫ ᱠᱟᱛᱷᱟ ᱠᱚ ᱢᱮᱱᱟ, ᱩᱫ ᱦᱚᱸᱠᱚ ᱢᱮᱱᱟ, ᱩᱫ ᱟᱨ ᱩᱫ ᱚᱞᱢᱳᱥᱴ ᱱᱚᱣᱟ ᱫᱚ ᱨᱤᱡᱤᱱᱟᱞ ᱵᱮᱥᱤᱥ ᱠᱟᱛᱮ ᱠᱟᱹᱴᱤᱡ ᱰᱤᱯᱷᱟᱨᱮᱱᱥᱚᱜ ᱠᱟᱱᱟ᱾ ᱩᱫ ᱵᱚᱱ ᱵᱟᱰᱟᱭ ᱜᱮᱭᱟ, ᱟᱨ ᱢᱟᱥᱨᱩᱢ, ᱚᱱᱟ ᱩᱫ, ᱟᱨ ᱩᱫ ᱦᱚᱸ ᱜᱟᱱᱚᱜ ᱜᱮᱭᱟ ᱚᱱᱟ ᱦᱚᱸ, ᱴᱷᱤᱠ ᱜᱮᱭᱟ᱾ ᱛᱟᱦᱞᱮ ᱱᱚᱰᱮ ᱫᱚ ᱢᱟᱱᱮ ᱵᱮᱥᱤᱠ ᱠᱟᱛᱷᱟ ᱫᱚ ᱱᱚᱣᱟ ᱫ ᱨᱮᱱᱟᱜ ᱥᱟᱣᱩᱱᱰ, ᱩᱫ, ᱜᱚᱴᱟ ᱜᱚᱴᱟ ᱠᱞᱤᱭᱟᱨ ᱫᱚ ᱵᱟᱝ, ᱫ ᱫᱚ ᱵᱟᱵᱚᱱ ᱢᱮᱱᱫᱟ, ᱩᱫ ᱫᱚ ᱵᱟᱵᱚᱱ ᱢᱮᱱᱫᱟ, ᱩᱫ᱾ ᱛᱟᱦᱞᱮ ᱫ ᱠᱚᱠᱷᱚᱱ ᱦᱩᱭᱩᱜᱼᱟ? ᱡᱩᱫᱤ ᱠᱚ ᱢᱮᱱᱟ ᱩᱫ ᱢᱮ ᱨᱮ, ᱩᱫ ᱢᱮ, ᱩᱱ ᱥᱚᱢᱚᱭ ᱫᱚ ᱛᱟᱭᱱᱚᱢ ᱨᱮ ᱚᱦᱚᱫ ᱞᱟᱜᱟᱜᱼᱟ᱾ ᱮᱠᱡᱟᱢᱯᱚᱞ ᱫᱚ ᱚᱱᱟ ᱫᱚ ᱵᱟᱹᱧ ᱠᱚᱨᱟᱣ ᱠᱟᱜᱼᱟ, ᱮᱴᱟᱜ ᱮᱠᱡᱟᱢᱯᱚᱞ ᱤᱧ ᱛᱤᱭᱟᱹᱭᱮᱫᱟ᱾ ᱩ, ᱩᱫ, ᱚᱦᱚᱫ, ᱛᱟᱨᱯᱚᱨᱮ ᱜ, ᱟ, ᱱᱚᱰᱮ ᱢᱤᱫᱴᱟᱝ ᱜ ᱞᱮ ᱧᱟᱢ ᱠᱟᱜᱼᱟ, ᱱᱚᱣᱟ ᱫᱚ W ᱵᱟ ᱟᱣ᱾ ᱥᱟᱣᱩᱱᱰ ᱫᱚ ᱪᱤᱠᱟᱹᱭᱮᱱᱟ ᱛᱟᱦᱞᱮ ᱤᱭᱟᱹᱛᱮ? ᱩᱫ ᱜᱟᱹᱣ, ᱩᱫ ᱜᱟᱹᱣ᱾ ᱱᱚᱣᱟᱴᱟᱜ ᱪᱮᱫ ᱠᱟᱱᱟ? ᱜᱟ ᱞᱮ, ᱜᱟᱫ ᱞᱮ᱾ ᱵᱟᱝ ᱛᱟᱦᱮᱸ ᱞᱮᱱᱠᱷᱟᱱ ᱜᱮ ᱪᱤᱠᱟᱹ ᱠᱚᱜᱼᱟ? ᱜᱟᱜ ᱞᱮ, ᱜᱟᱜ ᱞᱮ, ᱜᱟᱫ, ᱜᱟᱫ, ᱜᱟᱫ ᱞᱮ᱾ ᱱᱚᱣᱟ ᱛᱟᱦᱮᱸ ᱞᱮᱱᱠᱷᱟᱱ ᱜᱮ ᱜᱟᱫᱮᱞ, ᱜᱟᱫᱞᱮ᱾ ᱳᱠᱮ, ᱟᱨ ᱱᱚᱰᱮ ᱩᱫ ᱨᱮᱱᱟᱜ ᱟᱨ ᱛᱟᱦᱮᱸ ᱠᱟᱱᱟ ᱞᱚᱥᱚᱫ, ᱦᱮᱲᱦᱮᱫ, ᱚᱱᱠᱟᱜᱮ ᱫ ᱫᱚ ᱜᱚᱴᱟ ᱥᱟᱣᱩᱱᱰ ᱵᱟᱭ ᱧᱟᱢᱟ, ᱠᱤᱪᱷᱩ ᱠᱤᱪᱷᱩ ᱥᱟᱣᱩᱱᱰ ᱮ ᱧᱟᱢᱟ, ᱟᱨ ᱱᱚᱣᱟ ᱡᱟᱥᱴ ᱚᱦᱚᱫ ᱯᱩᱴ ᱞᱮᱱᱠᱷᱟᱱ ᱜᱮ ᱯᱷᱩᱞ ᱚᱱ ᱥᱟᱣᱩᱱᱰ ᱮ ᱧᱟᱢᱟ, ᱫ ᱨᱮᱱᱟᱜ ᱜᱚᱴᱟ ᱯᱩᱥᱴᱟᱹᱜᱼᱟ᱾ ᱛᱚ ᱱᱚᱣᱟ ᱫᱚ ᱮᱠᱪᱩᱭᱮᱞᱤ ᱥᱟᱣᱩᱱᱰ ᱯᱩᱥᱴᱟᱹᱣ ᱚᱰᱚᱠᱟᱭ, ᱡᱟᱦᱟᱸ ᱛᱟᱹᱯᱩᱜᱚᱜ ᱠᱟᱱ ᱛᱟᱦᱮᱱᱟ, ᱢᱚᱪᱟ ᱵᱷᱤᱛᱤᱨ ᱨᱮᱜᱮ ᱛᱟᱦᱮᱱ ᱠᱟᱱ ᱛᱟᱦᱮᱱᱟ, ᱢᱟᱱᱮ ᱞᱟᱹᱭ ᱞᱟᱹᱭ ᱛᱮ ᱡᱟᱥᱴ ᱟᱴᱚᱠᱚᱜ ᱠᱟᱱ ᱛᱟᱦᱮᱱᱟ, ᱚᱦᱚᱫ ᱞᱮᱱᱠᱷᱟᱱ ᱜᱮ ᱚᱱᱟ ᱯᱷᱩᱞᱞᱤ ᱠᱞᱤᱭᱟᱨ ᱛᱮ ᱩᱰᱩᱠᱚᱜ ᱠᱟᱱᱟ᱾ ᱛᱟᱦᱞᱮ ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ just helping the sound. And lastly, ᱱᱚᱣᱟ ᱜᱮ ᱛᱟᱹᱯᱩᱜ ᱠᱮᱪᱮᱫ ᱟᱲᱟᱝ ᱨᱮᱱᱟᱜ ᱚᱦᱚᱫ ᱨᱮᱱᱟᱜ ᱞᱟᱜᱟᱣ ᱫᱚ ᱟᱨ ᱢᱤᱫᱴᱮᱱ ᱞᱟᱥᱴ ᱚᱠᱟᱨᱮ ᱞᱟᱜᱟᱜ ᱠᱟᱱᱟ? ᱱᱚᱣᱟᱴᱟᱜ ᱨᱮ, ᱩᱵ᱾ ᱴᱷᱤᱠ ᱜᱮᱭᱟ, ᱩᱵ᱾ ᱮᱠᱥᱟᱢᱯᱞᱥ ᱫᱚ ᱪᱮᱫ ᱠᱚ ᱠᱟᱱᱟ? ᱮᱦᱚᱵ, ᱮᱦᱚᱵ, ᱦᱚᱵ᱾ ᱳᱠᱮ, ᱦᱚᱵ ᱵᱚᱱ ᱢᱮᱱᱫᱟ, ᱮᱦᱚᱵ ᱫᱚ ᱵᱟᱝ, ᱮᱦᱚᱵ, ᱮᱦᱚᱵ᱾ ᱱᱚᱣᱟ ᱫᱚ ᱪᱮᱫ ᱠᱟᱱᱟ? ᱥᱟᱯᱟᱵ, ᱥᱟᱯᱟᱵ, ᱥᱟᱯᱟᱵ ᱫᱚ ᱵᱟᱝ, ᱥᱟᱯᱟᱵ᱾ ᱟᱨ ᱚᱦᱚᱫ ᱯᱩᱴ ᱞᱮᱱᱠᱷᱟᱱ ᱜᱮ ᱪᱤᱠᱟᱹᱜ ᱠᱟᱱᱟ? ᱚᱞ ᱞᱮᱱᱠᱷᱟᱱ ᱜᱮ ᱛᱟᱦᱞᱮ ᱦᱩᱭᱱᱟ ᱯᱚᱨᱚᱵᱽ᱾ ᱯᱚᱨᱚᱵᱽ ᱫᱚ ᱵᱟᱵᱚᱱ ᱢᱮᱱᱫᱟ ᱥᱮ, ᱯᱚᱨᱚᱵᱽ ᱵᱚᱱ ᱢᱮᱱᱫᱟ, ᱯᱚᱨᱚᱵᱽ᱾ ᱪᱚᱞᱚ ᱯᱚᱨᱚᱵᱽ ᱧᱮᱞ ᱵᱚᱱ ᱪᱟᱞᱟᱜᱼᱟ, ᱯᱚᱨᱚᱵᱽ ᱮᱱᱮᱡ ᱵᱚᱱ ᱤᱭᱟᱹᱭᱟ᱾ ᱱᱚᱣᱟ ᱫᱚ ᱦᱩᱭᱩᱜ ᱠᱟᱱᱟ ᱥᱟᱦᱮᱵᱽ᱾ ᱚᱦᱚᱫ ᱯᱩᱴ ᱠᱷᱟᱱ ᱜᱮ ᱱᱚᱣᱟ ᱫᱚ ᱦᱩᱭᱱᱟ ᱥᱟᱦᱮᱵᱽ᱾ ᱵ ᱨᱮᱱᱟᱜ ᱯᱷᱩᱞ ᱚᱱ ᱥᱟᱣᱩᱱᱰ ᱧᱟᱢᱟ, ᱥᱟᱦᱮᱵᱽ᱾ ᱟᱨ ᱵᱟᱝᱠᱷᱟᱱ ᱫᱚ ᱥᱟᱦᱮᱵᱽ, ᱥᱟᱦᱮᱵᱽ, ᱮᱵ, ᱚᱱᱠᱟ ᱥᱟᱣᱩᱱᱰ ᱦᱩᱭ ᱠᱚᱜᱼᱟ᱾ ᱛᱟᱦᱞᱮ I hope ᱱᱤᱛᱚᱜ ᱫᱚ ᱠᱞᱤᱭᱟᱨ ᱟᱠᱟᱱᱟ ᱚᱦᱚᱫ ᱨᱮᱱᱟᱜ ᱵᱮᱵᱚᱦᱟᱨ ᱡᱟᱦᱟᱸ ᱡᱟᱦᱟᱸ ᱨᱮ ᱦᱩᱭᱩᱜ ᱠᱟᱱᱟ᱾ ᱟᱨ ᱵᱟᱥ, ᱡᱩᱫᱤ ᱱᱚᱝᱠᱟ ᱜᱮ ᱠᱳᱱᱳ ᱠᱚᱥᱪᱮᱱ ᱛᱟᱦᱮᱱ ᱛᱟᱯᱮᱭᱟ, ᱟᱹᱰᱤ ᱢᱟᱱᱮ ᱠᱳᱱᱳ ᱯᱨᱚᱵᱞᱮᱢ ᱵᱟᱝ, ᱠᱷᱟᱹᱞᱤ ᱡᱟᱥᱴ ᱢᱤᱫ ᱫᱷᱟᱣ ᱯᱤᱱ ᱟᱹᱧ ᱯᱮ, ᱢᱤᱫ ᱫᱷᱟᱣ ᱞᱟᱹᱭ ᱞᱮᱱᱠᱷᱟᱱ ᱜᱮ ᱦᱩᱭᱩᱜᱼᱟ᱾ ᱵᱷᱤᱰᱤᱭᱳ ᱟᱹᱜᱩ ᱠᱟᱛᱮ ᱫᱚ ᱪᱚᱨᱚᱱᱤᱧ ᱦᱤᱡᱩᱜᱼᱟ᱾ Thank you so much.